ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱥᱟᱱᱛᱟᱲᱤ ᱟᱠᱷᱲᱟ᱾ ᱥᱤᱸᱜᱟᱹᱲ ᱵᱮᱲᱟ ᱥᱟᱱᱛᱟᱲᱤ ᱟᱠᱷᱲᱟ ᱨᱮ ᱮᱛᱚᱦᱚᱵ ᱨᱮᱫᱚ ᱯᱮ ᱟᱸᱡᱚᱢᱟ ᱡᱚᱭᱚᱱᱛᱤ ᱢᱩᱨᱢᱩ ᱟᱨ ᱥᱟᱶᱛᱮᱱ ᱠᱚᱣᱟᱜ ᱠᱷᱮᱢᱴᱟ ᱥᱮᱨᱮᱧ᱾ ᱥᱮᱨᱮᱧ ᱨᱮᱫᱚ ᱡᱚᱭᱚᱱᱛᱤ ᱢᱩᱨᱢᱩ ᱟᱨ ᱥᱩᱱᱫᱚᱨᱤ ᱥᱚᱨᱮᱱ᱾ ᱟᱸᱡᱚᱢ ᱠᱮᱫ ᱛᱟᱵᱚᱱᱟᱯᱮ ᱡᱚᱭᱚᱱᱛᱤ ᱢᱩᱨᱢᱩ ᱟᱨ ᱥᱟᱶᱛᱮᱱ ᱠᱚᱣᱟᱜ ᱠᱷᱮᱢᱴᱟ ᱥᱮᱨᱮᱧ᱾ ᱥᱮᱨᱮᱧ ᱨᱮᱫᱚ ᱠᱤᱱ ᱛᱟᱦᱮᱸ ᱠᱟᱱᱟ ᱡᱚᱭᱚᱱᱛᱤ ᱢᱩᱨᱢᱩ ᱟᱨ ᱥᱩᱱᱫᱚᱨᱤ ᱥᱚᱨᱮᱱ᱾ ᱱᱤᱛᱚᱜ ᱫᱚ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱱᱟᱣᱟᱱ ᱥᱤᱵᱷᱤᱞ ᱥᱟᱨᱵᱷᱤᱥ ᱜᱟᱹᱞᱤᱢ ᱠᱚ ᱚᱢᱨᱤᱛ ᱠᱟᱞ ᱨᱮ ᱱᱟᱣᱟ ᱵᱷᱟᱨᱚᱛ ᱛᱚᱞ ᱞᱟᱹᱜᱤᱫ ᱢᱚᱦᱚᱛ ᱟᱱᱟᱜ ᱠᱟᱹᱢᱤ ᱦᱚᱨᱟ ᱟᱸᱜᱚᱪ ᱞᱟᱹᱜᱤᱫ ᱮ ᱞᱟᱹᱭ ᱥᱟᱰᱮ ᱟᱠᱟᱣᱟᱫ ᱠᱚᱣᱟ᱾ ᱛᱮᱦᱮᱧ ᱱᱟᱣᱟ ᱫᱤᱞᱞᱤ ᱨᱮ ᱥᱤᱵᱷᱤᱞ ᱥᱟᱨᱵᱷᱤᱥ ᱰᱮ ᱨᱮᱱᱟᱜ ᱟᱠᱷᱲᱟ ᱨᱮ ᱥᱮᱞᱮᱫ ᱠᱟᱛᱮ ᱢᱟᱱᱚᱛᱟᱱ ᱢᱳᱫᱤ ᱫᱚᱭ ᱢᱮᱱ ᱠᱮᱫᱟ, ᱠᱳᱵᱷᱤᱰ-19 ᱢᱟᱦᱟᱢᱟᱨᱤ ᱢᱮᱱᱟᱜ ᱨᱮᱦᱚᱸ ᱵᱷᱟᱨᱚᱛ ᱫᱚ ᱡᱮᱜᱮᱛ ᱨᱮ ᱢᱚᱬᱮ ᱟᱱᱟᱜ ᱢᱟᱨᱟᱝ ᱠᱟᱹᱣᱰᱤ ᱟᱹᱨᱤ ᱫᱤᱥᱚᱢ ᱞᱮᱠᱟᱛᱮ ᱵᱚᱫᱚᱞ ᱟᱠᱟᱱᱟ᱾ ᱚᱱᱟ ᱥᱟᱶ ᱥᱟᱶᱛᱮ ᱵᱷᱟᱨᱚᱛ ᱫᱚ ᱡᱮᱜᱮᱛ ᱨᱮᱱᱟᱜ ᱛᱮᱥᱟᱨ ᱢᱟᱨᱟᱝ ᱥᱴᱟᱨᱴ ᱟᱯ ᱯᱚᱨᱤᱢᱚᱱᱰᱚᱞ ᱮ ᱵᱮᱱᱟᱣ ᱟᱠᱟᱫᱟ᱾ ᱚᱢᱨᱤᱛ ᱠᱟᱞ ᱨᱮ ᱫᱤᱥᱚᱢ ᱯᱷᱩᱨᱜᱟᱹᱞ ᱨᱮᱱ ᱦᱩᱞᱜᱟᱹᱨᱤᱭᱟᱹ ᱠᱚᱣᱟᱜ ᱠᱩᱠᱢᱩ ᱯᱩᱨᱟᱹᱣ ᱨᱮ ᱡᱩᱢᱤᱫ ᱠᱩᱨᱩᱢᱩᱴᱩ ᱛᱟᱞᱟᱛᱮ ᱥᱟᱱᱟᱢ ᱠᱚᱣᱟᱜ ᱟᱸᱜᱤᱵᱷᱟᱨ ᱛᱟᱦᱮᱸ ᱠᱟᱱᱟ ᱢᱮᱱᱛᱮ ᱦᱚᱸᱭ ᱢᱮᱱ ᱠᱮᱫᱟ᱾ ᱢᱟᱱᱚᱛᱟᱱ ᱢᱳᱫᱤ ᱫᱚ ᱛᱮᱦᱮᱧ ᱡᱚᱱᱚ ᱯᱨᱚᱥᱟᱥᱚᱱ ᱨᱮ ᱧᱩᱢᱟᱱᱟᱜ ᱮᱱᱮᱢ ᱠᱷᱟᱹᱛᱤᱨ ᱯᱨᱚᱫᱷᱟᱱ ᱢᱚᱱᱛᱨᱤ ᱩᱛᱠᱚᱨᱥ ᱯᱩᱨᱚᱥᱠᱟᱨ ᱦᱚᱸᱭ ᱪᱟᱞ ᱠᱮᱫᱟ᱾ ᱥᱚᱦᱚᱫ ᱫᱤᱥᱚᱢ ᱜᱚᱢᱠᱮ ᱢᱟᱱᱚᱛᱟᱱ ᱡᱚᱜᱽᱫᱤᱯ ᱫᱷᱚᱱᱠᱷᱚᱲ ᱫᱚ ᱥᱟᱱᱟᱢ ᱫᱤᱥᱩᱣᱟᱹ ᱠᱚ ᱤᱫ ᱩᱞ ᱯᱷᱤᱛᱚᱨ ᱨᱮᱭᱟᱜ ᱛᱷᱩᱢ ᱵᱟᱨᱛᱮᱭ ᱪᱟᱞ ᱟᱠᱟᱣᱟᱫ ᱠᱚᱣᱟ᱾ ᱩᱱᱤ ᱫᱚᱭ ᱢᱮᱱ ᱠᱮᱫᱟ, ᱯᱩᱱᱟᱹᱭ ᱨᱟᱢᱡᱟᱱ ᱪᱟᱸᱫᱚ ᱨᱮᱱᱟᱜ ᱢᱩᱪᱟᱹᱫ ᱨᱟᱹᱥᱠᱟᱹ ᱨᱮᱱᱟᱜ ᱤᱫ ᱫᱚ ᱥᱟᱱᱟᱢ ᱠᱚ ᱥᱟᱶ ᱨᱟᱹᱥᱠᱟᱹ ᱪᱮᱯᱮᱡ ᱦᱟᱹᱴᱤᱧ ᱨᱮᱭᱟᱜ ᱢᱟᱦᱟ ᱠᱟᱱᱟ ᱟᱨ ᱡᱩᱢᱤᱫᱚᱜ ᱨᱮᱱᱟᱜ ᱵᱟᱨᱛᱮᱭ ᱟᱹᱜᱩᱭᱟ᱾ ᱱᱚᱣᱟ ᱯᱟᱨᱟᱵᱽ ᱫᱚ ᱥᱩᱯᱩᱞᱩᱠ ᱥᱟᱹᱜᱟᱹᱭ ᱦᱚᱸᱭ ᱟᱹᱜᱩᱭᱟ ᱢᱮᱱᱛᱮ ᱩᱱᱤ ᱫᱚᱭ ᱢᱮᱱ ᱠᱮᱫᱟ᱾ ᱵᱤᱫᱮᱥ ᱢᱚᱱᱛᱨᱤ ᱰᱟᱠᱴᱟᱨ ᱮᱥ ᱡᱚᱭᱥᱚᱝᱠᱚᱨ ᱫᱚ 9 ᱢᱟᱦᱟᱨᱤ ᱞᱮᱴᱤᱱ ᱟᱢᱮᱨᱤᱠᱟ ᱟᱨ ᱠᱮᱨᱤᱵᱤ ᱫᱤᱥᱚᱢ ᱥᱟᱸᱜᱷᱟᱨ ᱛᱮ ᱮᱦᱚᱵᱮᱫ ᱠᱟᱱᱟ᱾ ᱛᱚᱸᱜᱮ ᱪᱟᱸᱫᱚ ᱨᱮᱱᱟᱜ 23 ᱢᱟᱹᱦᱤᱛ ᱦᱟᱹᱵᱤᱡ ᱜᱟᱭᱟᱱᱟ ᱨᱮᱭ ᱛᱟᱦᱮᱱᱟ᱾ ᱯᱟᱱᱟᱢᱟ ᱥᱟᱸᱜᱷᱟᱨᱟᱭ 24 ᱟᱨ 25 ᱢᱟᱹᱦᱤᱛ ᱦᱤᱞᱚᱜ᱾ ᱤᱱᱟᱹ ᱛᱟᱭᱚᱢᱮ ᱥᱮᱱᱚᱜᱼᱟ ᱠᱚᱞᱚᱢᱵᱤᱭᱟ᱾ ᱵᱤᱫᱮᱥ ᱢᱚᱱᱛᱨᱤᱣᱟᱜ ᱢᱩᱪᱟᱹᱫ ᱥᱟᱸᱜᱷᱟᱨ ᱫᱚ ᱰᱚᱢᱤᱱᱤᱠᱟᱱ ᱨᱤᱯᱟᱵᱽᱞᱤᱠ᱾ ᱱᱚᱣᱟ ᱠᱚ ᱫᱤᱥᱚᱢ ᱥᱟᱶ ᱥᱩᱜᱩᱲ ᱥᱟᱹᱜᱟᱹᱭ ᱛᱟᱦᱮᱱ ᱟᱨ ᱥᱩᱵᱤᱫᱷᱟ ᱞᱮᱠᱟ ᱮᱯᱮᱢ ᱪᱟᱯᱟᱞ ᱜᱮ ᱟᱡᱟᱜ ᱥᱟᱸᱜᱷᱟᱨ ᱨᱮᱱᱟᱜ ᱢᱩᱲ ᱡᱚᱥ ᱫᱚ᱾ CII ᱣᱟᱜ ᱟᱹᱭᱩᱨ ᱛᱮ ᱵᱷᱟᱨᱚᱛᱟᱜ ᱢᱤᱫ ᱵᱟᱹᱱᱤᱡᱽ ᱢᱟᱬᱛᱮ ᱫᱚᱞ ᱦᱚᱸ ᱰᱟᱠᱛᱟᱨ ᱡᱚᱭᱥᱚᱝᱠᱚᱨ ᱥᱟᱶ ᱥᱟᱸᱜᱷᱟᱨ ᱨᱮᱭ ᱛᱟᱦᱮᱱᱟ᱾ ᱠᱚᱨᱱᱟᱴᱚᱠ ᱵᱤᱫᱷᱟᱱᱥᱚᱵᱷᱟ ᱨᱮᱱᱟᱜ ᱵᱟᱪᱷᱱᱟᱣ ᱞᱟᱹᱜᱤᱫ ᱡᱚᱢᱟ ᱟᱠᱟᱱ ᱵᱟᱹᱪᱷᱱᱤᱛ ᱥᱟᱠᱟᱢ ᱠᱚᱫᱚ ᱛᱮᱦᱮᱧ ᱵᱤᱰᱟᱹᱣ ᱠᱟᱛᱮ ᱠᱚ ᱧᱮᱞᱮᱫ ᱠᱟᱱᱟ᱾ ᱦᱚᱞᱟ ᱜᱮ ᱵᱟᱹᱪᱷᱱᱤᱛ ᱥᱟᱠᱟᱢ ᱡᱚᱢᱟ ᱨᱮᱱᱟᱜ ᱢᱩᱪᱟᱹᱫ ᱢᱟᱦᱟ ᱛᱟᱦᱮᱸ ᱠᱟᱱᱟ᱾ ᱛᱚᱸᱜᱮ ᱪᱟᱸᱫᱚ ᱨᱮᱱᱟᱜ 24 ᱢᱟᱹᱦᱤᱛ ᱦᱤᱞᱚᱜ ᱵᱟᱹᱪᱷᱱᱤᱛ ᱥᱟᱠᱟᱢ ᱦᱟᱛᱟᱣ ᱨᱩᱣᱟᱹᱲ ᱨᱮᱱᱟᱜ ᱢᱩᱪᱟᱹᱫ ᱢᱟᱦᱟ ᱫᱚ᱾ ᱜᱩᱴ 5102 ᱵᱟᱹᱪᱷᱱᱤᱛ ᱥᱟᱠᱟᱢ ᱧᱩᱨ ᱧᱟᱢ ᱟᱠᱟᱱᱟ ᱢᱮᱱᱛᱮ ᱰᱚᱜᱚᱨ ᱨᱮ ᱵᱟᱲᱟᱭ ᱧᱟᱢ ᱟᱠᱟᱱᱟ᱾ ᱢᱩᱠᱷᱭᱟᱹ ᱢᱚᱱᱛᱨᱤ ᱢᱟᱱᱚᱛᱤᱭᱟᱹ, ᱤᱠᱟᱹ ᱠᱟᱹᱧ ᱯᱮ, ᱢᱩᱠᱷᱭᱟᱹ ᱢᱚᱱᱛᱨᱤ ᱢᱟᱱᱚᱛᱟᱱ ᱵᱚᱥᱚᱵᱚᱨᱟᱡᱽ ᱵᱚᱢᱵᱟᱭ ᱫᱚ ᱱᱚᱣᱟ ᱜᱷᱟᱞᱚᱜ ᱞᱮᱛᱟᱲ ᱯᱩᱱ ᱫᱷᱟᱣ ᱥᱤᱜᱽᱜᱚᱣᱟ ᱴᱷᱟᱶ ᱠᱷᱚᱱ ᱵᱟᱪᱷᱚᱱ ᱦᱮᱯᱨᱟᱣ ᱨᱮ ᱟᱬᱜᱚᱱ ᱠᱟᱱᱟ᱾ ᱠᱳᱞᱠᱟᱛᱟ ᱦᱟᱭᱠᱳᱨᱴ ᱟᱜ ᱦᱩᱠᱩᱢ ᱞᱮᱠᱟᱛᱮ DA ᱤᱫᱤ ᱠᱟᱛᱮ ᱦᱩᱞᱜᱟᱹᱨᱤᱭᱟᱹ ᱠᱚ ᱥᱟᱶ ᱯᱚᱱᱚᱛ ᱥᱚᱨᱠᱟᱨ ᱛᱮᱦᱮᱧ ᱮ ᱜᱟᱞᱢᱟᱨᱟᱣ ᱮᱫ ᱠᱟᱱᱟ᱾ ᱢᱩᱬᱩᱫ ᱥᱩᱛᱨᱮᱛ H.K. ᱫᱤᱵᱮᱫᱤ ᱣᱟᱜ ᱟᱹᱭᱩᱨ ᱛᱮ ᱱᱚᱵᱟᱱᱱᱚ ᱨᱮ ᱥᱟᱯᱲᱟᱣ ᱟᱠᱟᱱ ᱱᱚᱣᱟ ᱫᱩᱯᱩᱲᱩᱵ ᱨᱮ ᱠᱟᱹᱣᱰᱤ ᱥᱩᱛᱨᱮᱛ ᱢᱚᱱᱳᱡᱽ ᱯᱚᱱᱛ ᱦᱚᱸ ᱥᱮᱞᱮᱫ ᱨᱮ ᱢᱮᱱᱟᱭᱟ᱾ ᱦᱩᱞᱜᱟᱹᱨᱤᱭᱟᱹ ᱢᱚᱧᱪ ᱨᱮᱱᱟᱜ ᱢᱚᱬᱮ ᱡᱚᱱᱟ ᱢᱟᱬᱛᱮ ᱠᱚ ᱵᱮᱜᱚᱨ ᱦᱩᱞᱜᱟᱹᱨᱤᱭᱟᱹ ᱢᱚᱧᱪ ᱟᱨ ᱛᱨᱤᱱᱢᱩᱞ ᱠᱚᱝᱜᱨᱮᱥ ᱥᱟᱯᱚᱨᱴᱟᱨ ᱯᱷᱮᱰᱟᱨᱮᱥᱚᱱ ᱜᱷᱟᱞᱚᱜ ᱟᱨᱦᱚᱸ ᱥᱚᱨᱠᱟᱨᱤ ᱠᱟᱹᱢᱤᱭᱟᱹ ᱚᱸᱰᱮ ᱥᱮᱞᱮᱫ ᱨᱮ ᱢᱮᱱᱟᱜ ᱟᱠᱟᱫ ᱠᱚᱣᱟ᱾ BJP ᱫᱚ ᱢᱩᱠᱷᱭᱟᱹ ᱢᱚᱱᱛᱨᱤ ᱵᱤᱨᱩᱫᱽ ᱨᱮ ᱵᱮᱵᱚᱥᱛᱟ ᱦᱟᱛᱟᱣ ᱞᱟᱹᱜᱤᱫ ᱡᱟᱹᱛᱤᱭᱟᱹᱨᱤ ᱵᱟᱪᱷᱚᱱ ᱠᱚᱢᱤᱥᱚᱱ ᱴᱷᱮᱱ ᱪᱤᱴᱷᱤ ᱥᱟᱠᱟᱢ ᱮ ᱮᱢ ᱟᱠᱟᱫᱟ᱾ ᱢᱮᱱ ᱛᱚᱨᱟ ᱞᱮᱠ ᱠᱟᱱᱟ, ᱡᱟᱹᱛᱤᱭᱟᱹᱨᱤ ᱫᱚᱞ ᱨᱮᱱᱟᱜ ᱵᱟᱛᱟᱣ ᱪᱟᱞᱟᱣᱮᱱ ᱛᱟᱭᱚᱢ ᱢᱩᱠᱷᱭᱟᱹ ᱢᱚᱱᱛᱨᱤ ᱫᱚ ᱢᱤᱫ ᱠᱷᱚᱵᱚᱨᱤᱭᱟᱹ ᱠᱚᱣᱟᱜ ᱦᱮᱞᱢᱮᱞ ᱨᱮ ᱡᱟᱹᱛᱤᱭᱟᱹᱨᱤ ᱵᱟᱪᱷᱚᱱ ᱠᱚᱢᱤᱥᱚᱱ ᱵᱤᱨᱩᱫᱽ ᱨᱮ ᱛᱚᱯᱥᱤᱞᱤ ᱨᱮᱱᱟᱜ ᱞᱟᱹᱞᱤᱥ ᱟᱠᱟᱫᱟᱭ᱾ ᱵᱤᱨᱳᱫᱷᱤ ᱫᱚᱞ ᱱᱮᱛᱟ ᱥᱩᱵᱷᱮᱱᱫᱩ ᱚᱫᱷᱤᱠᱟᱨᱤ ᱫᱚ ᱢᱩᱬᱩᱫ ᱵᱟᱪᱷᱚᱱ ᱠᱚᱢᱤᱥᱚᱱᱟᱨ ᱢᱟᱱᱚᱛᱟᱱ ᱨᱟᱡᱤᱵᱽ ᱠᱩᱢᱟᱨ ᱴᱷᱮᱱ ᱚᱞ ᱟᱠᱟᱱ ᱢᱤᱫ ᱵᱮᱣᱨᱟ ᱥᱟᱠᱟᱢ ᱨᱮ ᱢᱮᱱ ᱟᱠᱟᱫᱟ, ᱵᱟᱪᱷᱚᱱ ᱠᱚᱢᱤᱥᱚᱱ ᱫᱚ ᱢᱤᱫ ᱦᱚᱠ ᱦᱤᱛᱤᱭᱟᱹ ᱜᱟᱶᱛᱟ ᱠᱟᱱᱟ᱾ ᱱᱚᱣᱟ ᱜᱟᱶᱛᱟ ᱵᱤᱨᱩᱫᱽ ᱨᱮ ᱞᱟᱹᱞᱤᱥ ᱟᱹᱜᱩ ᱠᱟᱛᱮ ᱢᱩᱠᱷᱭᱟᱹ ᱢᱚᱱᱛᱨᱤ ᱫᱚ ᱜᱟᱶᱛᱟ ᱨᱮᱱᱟᱜ ᱟᱯᱱᱮ ᱛᱮᱱᱟᱜ ᱥᱟᱥᱚᱱ ᱨᱮ ᱟᱜᱷᱟᱛ ᱟᱠᱟᱫᱟ᱾ ᱟᱹᱰᱤ ᱩᱥᱟᱹᱨᱟ ᱱᱚᱣᱟ ᱫᱤᱥᱟᱹ ᱢᱩᱠᱷᱭᱟᱹ ᱢᱚᱱᱛᱨᱤ ᱵᱤᱨᱩᱫᱽ ᱨᱮ ᱟᱹᱰᱤ ᱩᱨᱤᱡ ᱥᱟᱥᱮᱛ ᱮᱢ ᱞᱟᱹᱜᱤᱫ ᱢᱩᱬᱩᱫ ᱵᱟᱪᱷᱚᱱ ᱠᱚᱢᱤᱥᱚᱱᱟᱨ ᱴᱷᱮᱱ ᱟᱹᱨᱡᱤ ᱮᱢ ᱟᱠᱟᱫᱟᱭ᱾ ᱩᱛᱛᱚᱨ ᱯᱨᱚᱫᱮᱥ ᱨᱮᱱᱟᱜ ᱩᱛᱛᱚᱨ ᱱᱟᱠᱷᱟ ᱨᱮ ᱩᱱᱟᱹᱣ ᱟᱠᱟᱱ ᱜᱷᱩᱨᱱᱤ ᱟᱨ ᱵᱚᱝᱜᱳᱯ ᱥᱟᱜᱚᱨ ᱠᱷᱚᱱᱟᱜ ᱫᱟᱜ ᱵᱷᱟᱵᱽ ᱥᱚᱲᱚ ᱟᱠᱟᱱ ᱛᱮ ᱫᱟᱨᱟᱠᱟᱱ 5 ᱢᱟᱦᱟ ᱠᱚᱛᱮ ᱡᱚᱛᱚ ᱠᱷᱚᱱ ᱰᱷᱮᱨ ᱮᱞᱟᱝ ᱡᱚᱠᱷᱟ 3 ᱠᱷᱚᱱᱟᱜ 5 ᱰᱤᱜᱽᱨᱤ ᱠᱚᱢ ᱫᱟᱲᱮᱭᱟᱜᱼᱟ ᱢᱮᱱᱛᱮ ᱦᱚᱭ ᱦᱤᱸᱥᱤᱫ ᱫᱚᱯᱛᱚᱨ ᱨᱮᱱᱟᱜ ᱟᱜᱟᱢ ᱵᱮᱣᱨᱟ ᱨᱮ ᱧᱟᱢ ᱟᱠᱟᱱᱟ᱾ ᱜᱟᱯᱟ ᱠᱷᱚᱱ ᱵᱟᱞᱮ ᱢᱟᱦᱟ ᱦᱟᱹᱵᱤᱡ ᱯᱚᱱᱚᱛ ᱨᱮᱭᱟᱜ ᱟᱭᱢᱟ ᱡᱮᱞᱟ ᱠᱚᱨᱮ ᱦᱩᱰᱩᱨ ᱵᱤᱡᱽᱞᱤ ᱥᱟᱶ ᱱᱟᱥᱮ ᱡᱷᱤᱲᱤᱠ ᱟᱨ ᱡᱷᱚᱢᱚᱨ ᱡᱟᱹᱲᱤ ᱦᱩᱭ ᱫᱟᱲᱮᱭᱟᱜᱼᱟ ᱢᱮᱱᱛᱮ ᱵᱟᱲᱟᱭ ᱧᱟᱢ ᱟᱠᱟᱱᱟ᱾ ᱦᱚᱭ ᱫᱟᱜ ᱦᱚᱸ ᱥᱮᱴᱮᱨ ᱫᱟᱲᱮᱭᱟᱜᱼᱟ, ᱢᱮᱱᱠᱷᱟᱱ ᱛᱮᱦᱮᱧ ᱟᱨ ᱜᱟᱯᱟ ᱫᱚ ᱩᱦᱩᱵ ᱞᱚᱞᱚ ᱫᱚ ᱛᱟᱦᱮᱱ ᱜᱮᱭᱟ᱾ ᱱᱚᱛᱮ ᱠᱳᱞᱠᱟᱛᱟ ᱜᱷᱟᱞᱚᱜ ᱫᱚᱠᱷᱤᱱ ᱵᱚᱝᱜᱚ ᱨᱮ ᱛᱮᱦᱮᱧ ᱥᱮᱛᱟᱜ ᱠᱷᱚᱱ ᱜᱮ ᱥᱮᱨᱢᱟ ᱫᱚ ᱨᱤᱢᱤᱞ ᱛᱮ ᱫᱟᱞᱚᱵ ᱟᱠᱟᱱᱟ᱾ ᱛᱤᱠᱤᱱ ᱠᱷᱚᱱ ᱜᱮ ᱥᱤᱛᱩᱝ ᱮᱞᱟᱝ ᱫᱚ ᱠᱚᱢ ᱟᱠᱟᱱᱟ᱾ ᱧᱩᱢ ᱩᱨᱩᱢ ᱵᱮᱛᱟᱨ ᱟᱠᱷᱲᱟ ᱢᱟᱨᱟᱝ ᱢᱚᱱᱛᱨᱤᱭᱟᱜ ᱢᱚᱱ ᱠᱤ ᱵᱟᱛ ᱨᱮᱱᱟᱜ 100 ᱟᱱᱟᱜ ᱦᱟᱹᱴᱤᱧ ᱩᱪᱷᱟᱹᱱᱚᱜᱼᱟ ᱫᱟᱨᱟᱠᱟᱱ 30 ᱮᱯᱨᱤᱞ᱾ ᱫᱤᱥᱚᱢ ᱨᱮᱭᱟᱜ ᱵᱚᱱᱚᱫᱚᱞ ᱨᱮ ᱪᱟᱸᱫᱚᱠᱤᱭᱟᱹ ᱱᱚᱣᱟ ᱵᱮᱛᱟᱨ ᱟᱠᱷᱲᱟ ᱨᱮᱱᱟᱜ ᱚᱨᱥᱚᱝ ᱤᱫᱤ ᱠᱟᱛᱮ ᱵᱤᱥᱮᱥ ᱪᱷᱟᱨᱟᱣ ᱯᱟᱥᱱᱟᱣ ᱮᱫ ᱠᱟᱱᱟᱭ ᱟᱠᱟᱥᱵᱟᱬᱤ ᱫᱚ᱾ IPL cricket match ᱨᱮ ᱛᱮᱦᱮᱧ ᱪᱮᱱᱱᱟᱭ ᱥᱩᱯᱟᱨ ᱠᱤᱝᱥ ᱟᱨ ᱥᱟᱱᱨᱟᱭᱡᱟᱨᱥ ᱦᱟᱭᱫᱨᱟᱵᱟᱫᱽ ᱠᱤᱱ ᱥᱟᱢᱟᱝ ᱫᱟᱯᱨᱟᱢᱚᱜᱼᱟ᱾ ᱪᱮᱱᱱᱟᱭ ᱮᱢ ᱪᱤᱫᱟᱢᱵᱟᱨᱟᱢ ᱥᱴᱮᱰᱤᱭᱟᱢ ᱨᱮ ᱢᱮᱪ ᱫᱚ ᱮᱦᱚᱵᱚᱜᱼᱟ ᱥᱤᱸᱜᱟᱹᱲ 7 ᱴᱟᱲᱟᱝ 30 ᱴᱤᱲᱤᱡ ᱨᱮ᱾ ᱢᱚᱬᱮ ᱜᱚᱴᱟᱝ ᱢᱮᱪ ᱨᱮ ᱪᱮᱱᱱᱟᱭ ᱫᱚ 6 ᱯᱚᱭᱮᱱᱴ ᱮ ᱦᱟᱢᱮᱴ ᱟᱠᱟᱫᱟ᱾ ᱱᱚᱛᱮ ᱤᱱᱟᱹᱜ ᱢᱮᱪ ᱛᱮᱜᱮ ᱦᱟᱭᱫᱨᱟᱵᱟᱫᱽ ᱫᱚ 4 ᱯᱚᱭᱮᱱᱴ ᱮ ᱡᱟᱣᱨᱟ ᱟᱠᱟᱫᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱟᱸᱡᱚᱢᱮᱫ ᱛᱟᱵᱚᱱᱟᱯᱮ ᱟᱠᱟᱥᱵᱟᱬᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱫᱚᱯᱮ ᱟᱸᱡᱚᱢᱟ ᱦᱟᱵᱩᱞ ᱢᱟᱨᱰᱤ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱢᱮᱱᱟᱜ ᱠᱚᱣᱟ ᱦᱟᱵᱩᱞ ᱢᱟᱨᱰᱤ, ᱢᱟᱨᱜᱟᱨᱮᱴ ᱦᱟᱸᱥᱫᱟ ᱟᱨ ᱢᱟᱛᱤ ᱥᱚᱨᱮᱱ᱾ ᱟᱸᱡᱚᱢ ᱠᱮᱫ ᱛᱟᱵᱚᱱᱟᱯᱮ ᱦᱟᱵᱩᱞ ᱢᱟᱨᱰᱤ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱠᱚ ᱛᱟᱦᱮᱸ ᱠᱟᱱᱟ ᱦᱟᱵᱩᱞ ᱢᱟᱨᱰᱤ, ᱢᱟᱨᱜᱟᱨᱮᱴ ᱦᱟᱸᱥᱫᱟ ᱟᱨ ᱢᱟᱛᱤ ᱥᱚᱨᱮᱱ᱾ ᱱᱤᱛᱚᱜ ᱫᱚᱯᱮ ᱟᱸᱡᱚᱢᱟ ᱱᱟᱦᱟᱜ ᱫᱤᱱ ᱨᱮ ᱥᱟᱱᱛᱟᱲ ᱠᱩᱲᱤ ᱦᱚᱯᱚᱱ ᱠᱚ, ᱱᱚᱣᱟ ᱥᱟᱛᱟᱢ ᱵᱟᱵᱚᱛ ᱛᱮ ᱛᱷᱩᱛᱤ᱾ ᱛᱷᱩᱛᱤᱭᱮᱫᱟᱭ ᱢᱟᱭᱟ ᱢᱟᱱᱰᱤ᱾ ᱥᱮᱫᱟᱭ ᱠᱷᱚᱱ ᱢᱤᱫᱴᱟᱝ ᱥᱮᱨᱮᱧ ᱥᱮ ᱵᱟᱸᱠᱷᱮᱲ ᱟᱸᱡᱚᱢᱚᱜᱼᱟ, "ᱨᱤᱞᱟᱹᱢᱟᱞᱟ ᱟᱵᱚ ᱥᱟᱱᱛᱟᱲ ᱥᱚᱢᱟᱡᱽ, ᱠᱩᱲᱤ ᱦᱚᱯᱚᱱ ᱥᱚᱸᱜᱮ ᱡᱚᱲᱟᱣ ᱢᱮᱱᱟᱜ᱾ ᱠᱩᱲᱤ ᱨᱮᱜᱮ ᱡᱟᱹᱛᱤ ᱫᱷᱚᱨᱚᱢ, ᱠᱩᱲᱤ ᱨᱮᱜᱮ ᱥᱚᱢᱟᱡᱽ ᱟᱹᱨᱤ, ᱠᱩᱲᱤ ᱨᱮᱜᱮ, ᱠᱩᱲᱤ ᱨᱮᱜᱮ ᱢᱟᱹᱱᱫᱚ ᱢᱮᱱᱟᱜᱼᱟ᱾" ᱥᱟᱹᱨᱤᱜᱮ ᱥᱟᱱᱛᱟᱲ ᱠᱩᱲᱤ ᱦᱚᱯᱚᱱ ᱥᱮ ᱛᱤᱨᱞᱟᱹ ᱠᱚ ᱪᱮᱛᱟᱱ ᱟᱹᱰᱤ ᱢᱟᱨᱟᱝ ᱟᱸᱜᱤᱵᱷᱟᱨ ᱢᱮᱱᱟᱜᱼᱟ ᱥᱮᱫᱟᱭ ᱠᱷᱚᱱ ᱜᱮ᱾ ᱟᱵᱚᱣᱟᱜ ᱢᱟᱨᱟᱝ ᱨᱤᱛ ᱞᱚᱴᱟ ᱫᱟᱜ ᱟᱛᱮ ᱯᱮᱲᱟ ᱵᱚᱱ ᱫᱟᱨᱟᱢ ᱠᱚᱣᱟ᱾ ᱤᱱᱟᱹᱜ ᱛᱮ ᱱᱟᱣᱟ ᱯᱮᱲᱟ ᱦᱩᱭᱩᱜ ᱟᱨ ᱢᱟᱨᱮ ᱯᱮᱲᱟ ᱦᱩᱭᱩᱜ, ᱚᱲᱟᱜ ᱨᱮ ᱵᱚᱞᱚ ᱞᱮᱱᱠᱷᱟᱱ ᱜᱮ ᱫᱩᱲᱩᱵ ᱚᱪᱚ ᱠᱟᱛᱮ ᱞᱚᱴᱟ ᱫᱟᱜ ᱵᱚᱱ ᱫᱚᱲᱚᱢ ᱟᱠᱚᱣᱟ᱾ ᱟᱨ ᱚᱱᱟ ᱫᱚ ᱠᱩᱲᱤ ᱦᱚᱯᱚᱱᱟᱜ ᱛᱤ ᱛᱮᱜᱮ ᱥᱟᱡᱟᱜᱼᱟ᱾ ᱫᱤᱱᱟᱹᱢ ᱠᱟᱹᱢᱤ ᱨᱮᱦᱚᱸ ᱦᱟᱱᱮ ᱥᱮᱛᱟᱜ ᱟᱸᱜᱟ ᱨᱮ ᱵᱮᱨᱮᱫ ᱠᱟᱛᱮ ᱫᱩᱣᱟᱹᱨ ᱢᱟᱹᱰᱟᱹᱞᱤ ᱠᱷᱚᱱ ᱮᱦᱚᱵ ᱮᱱᱟ, ᱡᱚᱜ ᱜᱤᱰᱤ, ᱜᱷᱟᱥᱟᱣ ᱢᱟᱡᱟᱣ, ᱫᱟᱜ ᱞᱩ, ᱤᱥᱤᱱ ᱵᱟᱥᱟᱝ, ᱜᱮᱡ ᱜᱩᱨᱤᱡ, ᱥᱟᱦᱟᱱ ᱥᱟᱠᱟᱢ ᱵᱟᱹᱱᱤᱡᱽ, ᱜᱷᱟᱨᱚᱸᱡᱽ ᱨᱮᱱ ᱥᱟᱱᱟᱢ ᱠᱚ ᱡᱚᱢ ᱧᱩ ᱮᱢ ᱥᱟᱢᱴᱟᱣ ᱮᱢᱟᱱ ᱠᱩᱲᱤ ᱦᱚᱯᱚᱱ ᱜᱮᱠᱚ ᱠᱟᱹᱢᱤᱭᱟ᱾ ᱪᱟᱥ ᱠᱟᱹᱢᱤ ᱟᱨᱡᱟᱣ ᱵᱤᱨᱡᱟᱹᱣ ᱨᱮᱦᱚᱸ ᱠᱩᱲᱤ ᱦᱚᱯᱚᱱ ᱵᱟᱝ ᱠᱚ ᱥᱚᱦᱚᱫ ᱞᱮᱱᱠᱷᱟᱱ ᱵᱟᱝ ᱜᱟᱱᱚᱜᱼᱟ᱾ ᱛᱩᱫ, ᱨᱚᱦᱚᱭ, ᱦᱮᱲᱦᱮᱫ, ᱤᱨ, ᱛᱚᱞ, ᱜᱮᱢᱮᱨ, ᱫᱟᱞ, ᱯᱮᱴᱮᱡ ᱥᱟᱯᱷᱟ ᱡᱚᱛᱚ ᱨᱮᱜᱮ ᱠᱩᱲᱤ ᱦᱚᱯᱚᱱ᱾ ᱵᱮᱨᱮᱞ ᱩᱛᱩ ᱟᱲᱟᱜ ᱨᱚᱦᱚᱭ, ᱯᱩ, ᱫᱟᱜ ᱵᱟᱜᱟᱣ ᱮᱢᱟᱱ ᱠᱚᱨᱮ ᱦᱚᱸ ᱠᱩᱲᱤ ᱦᱚᱯᱚᱱᱟᱜ ᱥᱚᱢᱟᱱ ᱛᱤ ᱥᱟᱯᱟᱵ ᱢᱮᱱᱟᱜᱼᱟ᱾ ᱥᱤᱨᱡᱟᱹᱣᱤᱡ ᱠᱚᱲᱟ ᱦᱚᱯᱚᱱ ᱫᱚ ᱦᱚᱲᱢᱚ ᱫᱟᱲᱮ ᱛᱮᱭ ᱞᱟᱹᱴᱩ ᱟᱠᱟᱫ ᱠᱚᱣᱟ, ᱢᱮᱱᱠᱷᱟᱱ ᱠᱟᱹᱢᱤ ᱠᱟᱹᱥᱱᱤ ᱫᱚ ᱛᱩᱞᱟᱹ ᱡᱚᱠᱷᱟ ᱞᱮᱠᱷᱟᱱ ᱠᱩᱲᱤ ᱠᱚ ᱥᱮᱡ ᱜᱮ ᱦᱟᱢᱟᱞᱚᱜᱼᱟ᱾ ᱠᱚᱲᱟ ᱦᱚᱯᱚᱱ ᱫᱚ ᱫᱟᱲᱮ ᱠᱚ ᱥᱟᱧᱪᱟᱣᱟ᱾ ᱢᱟᱹᱡᱷᱤ ᱯᱟᱨᱜᱟᱱᱟ ᱵᱤᱪᱟᱹᱨ ᱟᱪᱟᱨ, ᱨᱟᱡᱽᱟᱹᱨᱤ ᱞᱟᱹᱲᱦᱟᱹᱭ, ᱠᱩᱲᱤ ᱦᱚᱯᱚᱱ ᱠᱚ ᱱᱤᱥᱲᱟᱹᱣ ᱮᱢᱟᱱ ᱞᱟᱹᱜᱤᱫ᱾ ᱟᱨᱦᱚᱸ ᱵᱮᱵᱟᱹᱲᱤᱡ ᱢᱚᱱᱮᱭᱟᱱ ᱦᱚᱲ ᱠᱚᱢᱟ ᱛᱟᱲᱟᱜ ᱵᱟᱲᱟᱭᱟᱠᱚ, ᱵᱮᱦᱤᱨᱞᱟᱹ ᱟᱭᱳ ᱡᱟᱹᱛᱤ ᱠᱚ ᱧᱟᱢ ᱞᱮᱠᱚ ᱠᱷᱟᱱ ᱵᱤᱞᱤ ᱛᱤᱞᱤ ᱠᱷᱚᱱ ᱵᱮᱟᱵᱨᱩ ᱠᱟᱛᱮᱫ ᱠᱚ ᱩᱱᱠᱩᱣᱟᱜ ᱤᱡᱽᱡᱚᱛ ᱨᱮᱠᱚ ᱠᱷᱮᱞᱳᱰᱟ᱾ ᱡᱤᱣᱤ ᱦᱚᱸᱠᱚ ᱫᱟᱭᱱᱟᱥᱟ᱾ ᱱᱟᱦᱟᱜ ᱫᱤᱱ ᱨᱮ ᱟᱹᱰᱤ ᱡᱟᱭᱜᱟ ᱨᱮ ᱱᱚᱝᱠᱟ ᱧᱮᱞᱚᱜᱚᱜ ᱠᱟᱱᱟ᱾ ᱱᱤᱛᱚᱜ ᱫᱚ ᱰᱤᱡᱤᱴᱟᱞ ᱡᱩᱜᱽ ᱨᱮᱵᱚᱱ ᱥᱮᱴᱮᱨ ᱟᱠᱟᱱᱟ᱾ ᱚᱱᱟ ᱨᱮᱭᱟᱜ ᱚᱨᱥᱚᱝ ᱥᱟᱱᱛᱟᱲ ᱥᱚᱢᱟᱡᱽ ᱨᱮᱦᱚᱸ ᱵᱚᱞᱚ ᱟᱠᱟᱱᱟ᱾ ᱟᱹᱰᱤ ᱠᱚᱣᱟᱜ ᱥᱚᱸᱜᱮ ᱨᱮᱜᱮ ᱧᱮᱞᱚᱜᱼᱟ ᱪᱩᱯᱩᱫ ᱯᱷᱳᱱ ᱵᱟᱝᱠᱷᱟᱱ ᱥᱢᱟᱨᱴ ᱯᱷᱳᱱ᱾ ᱚᱱᱟᱛᱮ ᱫᱷᱟᱹᱨᱛᱤ ᱨᱮᱭᱟᱜ ᱢᱤᱫ ᱠᱚᱬ ᱠᱷᱚᱱ ᱟᱨ ᱢᱤᱫ ᱠᱚᱬ ᱨᱮᱱ ᱦᱚᱲ ᱥᱚᱸᱜᱮ ᱜᱟᱞᱢᱟᱨᱟᱣ ᱟᱨ ᱧᱮᱯᱮᱞ ᱦᱚᱸ ᱦᱩᱭᱩᱜᱼᱟ᱾ ᱵᱩᱫ ᱟᱹᱠᱤᱞ ᱵᱟᱲᱦᱟᱣ ᱞᱟᱹᱜᱤᱫ ᱛᱮ ᱚᱞᱚᱜ ᱯᱟᱲᱦᱟᱣ ᱪᱮᱫ ᱫᱚ ᱟᱹᱰᱤ ᱡᱟᱹᱨᱩᱲᱟ᱾ ᱤᱱᱟᱹᱜ ᱛᱮ ᱠᱚᱲᱟ ᱦᱚᱯᱚᱱ ᱟᱨ ᱠᱩᱲᱤ ᱦᱚᱯᱚᱱ ᱦᱩᱭᱩᱜ᱾ ᱱᱮᱛᱟᱨ ᱫᱚ ᱟᱛᱳ ᱟᱛᱳ ᱠᱟᱹᱴᱤᱡ ᱥᱠᱩᱞ ᱟᱨ ᱛᱤᱠᱤᱱ ᱡᱚᱢᱟᱜ ᱧᱟᱢᱚᱜ ᱠᱷᱟᱹᱛᱤᱨ ᱟᱛᱳ ᱨᱮᱱ ᱥᱟᱱᱟᱢ ᱜᱤᱫᱽᱨᱟᱹ ᱜᱮ ᱥᱠᱩᱞ ᱠᱚ ᱪᱟᱞᱟᱜ ᱠᱟᱱᱟ᱾ ᱟᱫᱚ ᱥᱟᱱᱟᱢ ᱜᱤᱫᱽᱨᱟᱹ ᱜᱮ ᱧᱩᱛᱩᱢ ᱚᱞᱚᱜ ᱫᱚᱠᱚ ᱪᱮᱫ ᱮᱫᱟ᱾ ᱜᱟᱹᱠᱷᱩᱲ ᱟᱭᱳ ᱵᱟᱵᱟ ᱫᱚ ᱚᱞᱚᱜ ᱨᱮ ᱜᱤᱫᱟᱹᱨ ᱠᱚ ᱞᱟᱦᱟ ᱤᱫᱤᱭᱮᱫ ᱠᱚᱣᱟ᱾ ᱠᱩᱲᱤ ᱜᱤᱫᱟᱹᱨ ᱦᱚᱸ ᱛᱟᱭᱚᱢ ᱨᱮ ᱵᱟᱝ ᱠᱚ ᱫᱚᱦᱚᱭᱮᱫ ᱠᱚᱣᱟ᱾ ᱚᱱᱟᱛᱮ ᱟᱹᱰᱤ ᱠᱩᱲᱤ ᱦᱚᱯᱚᱱ ᱜᱮ ᱥᱚᱨᱠᱟᱨᱤ ᱪᱟᱹᱠᱨᱤ ᱵᱟᱹᱠᱨᱤ ᱠᱚᱨᱮ ᱢᱮᱱᱟᱜ ᱟᱠᱟᱫ ᱠᱚᱣᱟ᱾ ᱟᱨᱦᱚᱸ ᱱᱟᱨᱥ, ᱰᱟᱠᱛᱟᱨ, ᱤᱧᱡᱤᱱᱤᱭᱟᱨ, ᱩᱠᱤᱞ, ᱵᱮᱨᱤᱥᱴᱟᱨ ᱠᱚᱦᱚᱸ ᱦᱩᱭ ᱟᱠᱟᱱᱟ ᱠᱚ᱾ ᱨᱟᱡᱽᱟᱹᱨᱤ ᱨᱮ ᱥᱮᱞᱮᱫ ᱠᱟᱛᱮ ᱢᱚᱱᱛᱨᱤ ᱠᱚ ᱦᱩᱭ ᱟᱠᱟᱱᱟ᱾ ᱟᱹᱰᱤ ᱢᱟᱨᱟᱝ ᱜᱚᱨᱚᱵᱽ ᱨᱮᱭᱟᱜ ᱠᱟᱛᱷᱟ, ᱟᱵᱚᱨᱮᱱ ᱢᱟᱨᱟᱝ ᱫᱟᱹᱭ ᱫᱨᱚᱣᱯᱚᱫᱤ ᱢᱩᱨᱢᱩ ᱫᱚ ᱟᱵᱚ ᱵᱷᱟᱨᱚᱛ ᱫᱤᱥᱚᱢ ᱨᱮᱱ ᱫᱤᱥᱚᱢ ᱜᱚᱢᱠᱮ ᱥᱮ ᱢᱚᱦᱟᱢᱩᱦᱤᱢ ᱨᱟᱥᱴᱨᱚᱯᱚᱛᱤ ᱠᱟᱱᱟᱭ᱾ ᱱᱚᱣᱟ ᱫᱚ ᱥᱟᱱᱟᱢ ᱥᱟᱱᱛᱟᱲ ᱠᱩᱲᱤ ᱦᱚᱯᱚᱱᱟᱜ ᱥᱟᱹᱣᱠᱟᱹᱨᱤ ᱜᱮ᱾ ᱥᱚᱨᱠᱟᱨᱤ ᱟᱹᱨᱤ ᱞᱮᱠᱟᱛᱮ ᱠᱩᱲᱤ ᱜᱤᱫᱽᱨᱟᱹ ᱠᱚᱣᱟᱜ 18 ᱠᱷᱚᱱ 21 ᱥᱮᱨᱢᱟ ᱩᱢᱮᱨ ᱵᱟᱝ ᱦᱩᱭ ᱞᱮᱱᱠᱷᱟᱱ ᱵᱟᱯᱞᱟ ᱵᱟᱝ ᱜᱟᱱᱚᱜᱼᱟ᱾ ᱱᱚᱣᱟᱛᱮ ᱟᱹᱰᱤ ᱵᱷᱟᱹᱞᱤ ᱦᱩᱭ ᱟᱠᱟᱱᱟ᱾ ᱠᱩᱲᱤ ᱜᱤᱫᱟᱹᱨ ᱠᱚ ᱚᱞᱚᱜ ᱯᱟᱲᱦᱟᱜ ᱨᱮᱠᱚ ᱞᱟᱦᱟ ᱤᱫᱤ ᱫᱟᱲᱮᱭᱟᱜᱼᱟ᱾ ᱟᱨ ᱠᱚᱢ ᱩᱢᱮᱨ ᱨᱮ ᱜᱤᱫᱟᱹᱨ ᱮᱸᱜᱟᱛ ᱦᱩᱭ ᱠᱟᱛᱮ ᱦᱚᱲᱢᱚ ᱡᱤᱣᱤ ᱱᱟᱥᱟᱣ ᱠᱷᱚᱱ ᱨᱮᱦᱟᱭ ᱠᱚ ᱧᱟᱢ ᱮᱫᱟ᱾ ᱢᱤᱫᱴᱟᱝ ᱜᱷᱟᱨᱚᱸᱡᱽ ᱨᱮᱭᱟᱜ ᱠᱷᱟᱢ ᱠᱷᱩᱱᱴᱤ ᱠᱚᱲᱟ ᱦᱚᱯᱚᱱ ᱠᱷᱟᱱ ᱥᱟᱹᱲᱤᱢ ᱫᱚ ᱠᱩᱲᱤ ᱦᱚᱯᱚᱱ᱾ ᱩᱱᱤᱜᱮ ᱜᱚᱴᱟ ᱚᱲᱟᱜ ᱮ ᱴᱚᱯᱟᱨ ᱠᱟᱜᱼᱟ᱾ ᱚᱱᱟᱛᱮ ᱩᱱᱤᱭᱟᱜ ᱦᱚᱲᱢᱚ ᱡᱤᱣᱤ ᱱᱟᱯᱟᱭ ᱛᱟᱦᱮᱱ ᱟᱹᱰᱤ ᱡᱟᱹᱨᱩᱲᱟ᱾ ᱜᱷᱟᱨᱚᱸᱡᱽ ᱨᱮᱱ ᱥᱟᱱᱟᱢ ᱠᱚ ᱡᱚᱢᱟᱜ ᱮᱢ ᱠᱟᱛᱮ ᱥᱟᱨᱮᱡᱟᱜ ᱫᱚ ᱟᱡ ᱮ ᱡᱚᱢᱟ, ᱚᱱᱠᱟ ᱫᱚ ᱵᱟᱝ᱾ ᱱᱤᱡᱮᱨᱟᱜ ᱵᱟᱠᱷᱨᱟ ᱫᱚᱦᱚ ᱠᱟᱛᱮ ᱥᱚᱢᱚᱭ ᱨᱮ ᱡᱚᱢ ᱧᱩ ᱦᱩᱭᱩᱜᱼᱟ, ᱛᱚᱵᱮ ᱟᱹᱱᱤᱡ ᱦᱚᱲᱢᱚ ᱱᱤᱯᱷᱩᱴ ᱛᱟᱦᱮᱱᱟ, ᱢᱚᱱᱮ ᱦᱚᱸ ᱥᱟᱯᱷᱟ ᱛᱟᱦᱮᱱᱟ᱾ ᱥᱟᱯᱷᱟ ᱢᱚᱱᱮᱛᱮ ᱠᱟᱹᱢᱤ ᱨᱮᱦᱚᱸ ᱨᱟᱹᱥᱠᱟᱹ ᱛᱟᱦᱮᱱᱟ᱾ ᱠᱟᱹᱣᱰᱤ ᱟᱨᱡᱚᱱ ᱥᱮᱡ ᱛᱮ ᱥᱟᱱᱛᱟᱲ ᱫᱚᱵᱚᱱ ᱱᱤᱠᱚᱢ ᱜᱮᱭᱟ᱾ ᱱᱤᱛᱚᱜ ᱫᱚ ᱚᱱᱟ ᱦᱚᱸᱠᱚ ᱫᱤᱥᱟᱹ ᱛᱤᱭᱳᱜ ᱟᱠᱟᱫ ᱛᱟᱵᱚᱱᱟ᱾ ᱚᱱᱟᱛᱮ ᱱᱟᱢᱟᱞ ᱠᱟᱪᱷᱟᱲ ᱵᱟᱫ ᱠᱟᱛᱮ ᱦᱚᱸ ᱫᱤᱱᱟᱹᱢ ᱵᱟᱡᱟᱨ ᱠᱟᱹᱢᱤ, ᱥᱟᱨᱡᱚᱢ ᱥᱟᱠᱟᱢ ᱯᱟᱛᱲᱟ ᱟᱹᱠᱷᱨᱤᱧ, ᱩᱛᱩ ᱥᱚᱵᱽᱡᱤ ᱵᱮᱯᱟᱨᱤ, ᱦᱟᱺᱰᱤ ᱟᱹᱠᱷᱨᱤᱧ ᱮᱢᱚᱱ ᱠᱚᱨᱮ ᱡᱚᱲᱟᱣ ᱢᱮᱱᱟᱜ ᱠᱚᱣᱟ ᱠᱩᱲᱤ ᱦᱚᱯᱚᱱ ᱠᱚ᱾ ᱡᱚᱵ ᱠᱟᱨᱰ ᱵᱮᱱᱟᱣ ᱠᱟᱛᱮ 100 ᱫᱤᱱ ᱨᱮᱭᱟᱜ ᱠᱟᱹᱢᱤ ᱨᱮᱦᱚᱸ ᱢᱮᱱᱟᱜ ᱠᱚᱣᱟ᱾ ᱥᱚᱲᱚᱠ ᱠᱟᱹᱢᱤ, ᱫᱟᱞᱟᱱ ᱚᱲᱟᱜ ᱵᱮᱱᱟᱣ ᱨᱮ ᱥᱚᱦᱚᱫ, ᱦᱟᱥᱟ ᱫᱤᱯᱤᱞ, ᱤᱴᱟᱹ ᱫᱤᱯᱤᱞ ᱮᱢᱟᱱ ᱠᱚ ᱠᱟᱹᱢᱤ ᱠᱟᱱᱟ᱾ ᱠᱩᱲᱤ ᱦᱚᱯᱚᱱ ᱠᱚᱣᱟᱜ ᱧᱩᱛᱩᱢ ᱛᱮᱜᱮ ᱥᱟᱥᱛᱷᱚ ᱥᱟᱛᱷᱤ ᱠᱟᱨᱰ ᱦᱩᱭᱩᱜ ᱠᱟᱱᱟ᱾ ᱚᱱᱟ ᱛᱮᱜᱮ ᱜᱷᱟᱨᱚᱸᱡᱽ ᱨᱮᱱ ᱥᱟᱱᱟᱢ ᱠᱚᱣᱟᱜ ᱪᱤᱠᱤᱛᱥᱟ ᱦᱩᱭᱩᱜ ᱠᱟᱱᱟ᱾ ᱞᱚᱠᱠᱷᱤ ᱵᱷᱟᱱᱰᱟᱨ ᱨᱮ ᱧᱩᱛᱩᱢ ᱨᱟᱠᱟᱵ ᱚᱪᱚ ᱠᱟᱛᱮ ᱪᱟᱸᱫᱚ ᱪᱟᱸᱫᱚ ᱠᱟᱹᱣᱰᱤ ᱠᱚ ᱧᱟᱢ ᱮᱫᱟ᱾ ᱵᱚᱭᱚᱥᱠᱚ ᱵᱷᱟᱛᱟ, ᱨᱟᱺᱰᱤ ᱵᱷᱟᱛᱟ ᱦᱚᱸᱠᱚ ᱧᱟᱢᱟ᱾ ᱡᱟᱦᱟᱸᱭ ᱠᱩᱲᱤ ᱜᱤᱫᱽᱨᱟᱹ ᱠᱚ ᱢᱟᱫᱽᱫᱷᱚᱢᱤᱠ, ᱩᱪᱪᱚ ᱢᱟᱫᱽᱫᱷᱚᱢᱤᱠ ᱦᱟᱹᱵᱤᱡ ᱠᱚ ᱥᱮᱴᱮᱨ ᱟᱠᱟᱱᱟ, ᱩᱱᱠᱩ ᱫᱚ ᱥᱚᱨᱠᱟᱨᱤ ᱥᱚᱵᱩᱡ ᱥᱟᱛᱷᱤ ᱥᱟᱭᱠᱮᱞ ᱠᱚ ᱧᱟᱢ ᱮᱫᱟ᱾ ᱚᱱᱟᱨᱮ ᱟᱭᱳ ᱠᱚᱦᱚᱸ ᱥᱟᱭᱠᱮᱞ ᱪᱟᱞᱟᱣ ᱦᱮᱣᱟ ᱠᱟᱛᱮ ᱱᱤᱡᱮᱨᱟᱜ ᱠᱟᱹᱢᱤ ᱨᱮᱦᱚᱸ ᱠᱚ ᱵᱮᱣᱦᱟᱨ ᱮᱫᱟ᱾ ᱤᱧᱟᱹᱜ ᱩᱢᱟᱹᱱ ᱥᱟᱭᱠᱟᱲᱟ 40 ᱥᱟᱱᱛᱟᱲ ᱠᱩᱲᱤ ᱦᱚᱯᱚᱱ ᱥᱚᱨᱠᱟᱨᱤ ᱞᱟᱹᱴᱩ ᱠᱟᱹᱴᱤᱡ ᱠᱟᱹᱢᱤ ᱨᱮ ᱵᱟᱦᱟᱞ ᱢᱮᱱᱟᱜ ᱠᱚᱣᱟ᱾ ᱩᱱᱠᱩ ᱫᱚ ᱟᱭᱚᱜ ᱡᱚᱦᱚᱜ 6 ᱪᱟᱸᱫᱚ ᱠᱩᱲᱟᱹᱭ ᱥᱟᱞᱟᱜ ᱪᱷᱩᱴᱤ ᱠᱚ ᱧᱟᱢᱟ᱾ ᱟᱨᱦᱚᱸ ᱜᱤᱫᱽᱨᱟᱹᱣᱟᱜ ᱩᱢᱮᱨ 18 ᱦᱟᱹᱵᱤᱡ ᱱᱟᱯᱟᱭ ᱛᱮ ᱦᱟᱨᱟ ᱵᱩᱨᱩ ᱞᱟᱹᱜᱤᱫ 720 ᱫᱤᱱ ᱪᱷᱩᱴᱤ ᱧᱟᱢ ᱨᱮᱭᱟᱜ ᱦᱚᱠ ᱢᱮᱱᱟᱜᱼᱟ᱾ ᱟᱛᱳ ᱚᱲᱟᱜ ᱨᱮᱱ ᱠᱩᱲᱤ ᱦᱚᱯᱚᱱ ᱠᱚ ᱰᱷᱮᱨ ᱛᱮᱫ ᱜᱮ ᱥᱟᱭᱠᱮᱞ ᱠᱚ ᱪᱟᱞᱟᱣ ᱮᱫᱟ, ᱠᱟᱹᱢᱤ ᱪᱟᱞᱟᱜ ᱨᱮ ᱟᱨ ᱦᱟᱴ ᱵᱟᱡᱟᱨ ᱡᱚᱦᱚᱜ ᱠᱤᱨᱤᱧ ᱟᱹᱠᱷᱨᱤᱧ ᱨᱮ᱾ ᱪᱟᱹᱠᱨᱤ ᱠᱚᱢᱟ ᱚᱲᱟᱜ ᱨᱮᱭᱟᱜ ᱥᱟᱱᱟᱢ ᱠᱟᱹᱢᱤ ᱵᱟᱜᱟᱣ ᱠᱟᱛᱮ ᱥᱠᱩᱴᱤ ᱛᱮᱦᱚᱸ ᱠᱚ ᱪᱟᱞᱟᱜ ᱠᱟᱱᱟ ᱠᱟᱹᱢᱤ ᱴᱷᱟᱶ᱾ ᱨᱩᱣᱟᱹᱲ ᱠᱟᱛᱮ ᱦᱚᱸ ᱱᱤᱥᱛᱟᱹᱨ ᱵᱟᱹᱱᱩᱜᱼᱟ᱾ ᱢᱤᱫ ᱥᱮᱡ ᱜᱤᱫᱟᱹᱨ ᱯᱤᱫᱟᱹᱨ ᱠᱚᱣᱟᱜ ᱚᱞᱚᱜ ᱯᱟᱲᱦᱟᱣ ᱧᱮᱞ ᱥᱟᱢᱴᱟᱣ ᱦᱩᱭᱩᱜᱼᱟ, ᱟᱨ ᱢᱤᱫ ᱥᱮᱡ ᱫᱚ ᱠᱤᱫᱩᱜ ᱤᱥᱤᱱ ᱵᱟᱥᱟᱝ ᱦᱩᱭᱩᱜᱼᱟ᱾ ᱠᱷᱮᱞ ᱠᱩᱫ ᱨᱮᱦᱚᱸ ᱛᱟᱭᱚᱢ ᱨᱮᱫᱚ ᱵᱟᱹᱱᱩᱜ ᱠᱚ ᱛᱟᱵᱚᱱᱟ᱾ ᱯᱷᱩᱴᱵᱚᱞ, ᱠᱨᱤᱠᱮᱴ, ᱮᱛᱷᱞᱤᱴ, ᱦᱟᱢᱟᱞ ᱛᱩᱞ, ᱥᱟᱨ ᱛᱩᱧ, ᱡᱳᱜᱽ ᱵᱮᱭᱟᱢ ᱮᱢᱟᱱ ᱠᱚᱨᱮ ᱢᱤᱫ ᱵᱟᱨ ᱢᱤᱰᱤᱭᱟ ᱨᱮ ᱧᱩᱛᱩᱢ ᱡᱷᱟᱞᱠᱟᱣ ᱨᱟᱠᱟᱵᱚᱜᱼᱟ᱾ ᱴᱷᱤᱠᱟᱹ ᱥᱟᱺᱦᱤᱡ ᱧᱩᱛᱩᱢ ᱠᱚᱫᱚ ᱫᱤᱥᱟᱹ ᱵᱟᱹᱱᱩᱜᱼᱟ, ᱛᱚᱵᱮ ᱥᱟᱱᱛᱟᱲ ᱠᱩᱲᱤ ᱜᱤᱫᱟᱹᱨᱟᱜ ᱧᱩᱛᱩᱢ ᱧᱮᱞ ᱠᱟᱛᱮ ᱩᱱ ᱡᱚᱦᱚᱜ ᱠᱚᱲᱟᱢ ᱫᱚ ᱚᱥᱟᱨᱚᱜ ᱜᱮᱭᱟ᱾ ᱢᱮᱱᱠᱷᱟᱱ ᱚᱲᱟᱜ ᱦᱚᱲ ᱟᱨ ᱥᱚᱨᱠᱟᱨ ᱛᱚᱨᱚᱯ ᱠᱷᱚᱱ ᱚᱱᱠᱟᱱ ᱠᱩᱨᱩᱢᱩᱴᱩ ᱵᱟᱝ ᱧᱮᱞᱚᱜᱼᱟ ᱟᱠᱚᱣᱟᱜ ᱞᱟᱭᱤᱱ ᱛᱮ ᱨᱟᱠᱟᱵ ᱤᱫᱤ ᱠᱚ ᱞᱟᱹᱜᱤᱫ ᱛᱮ᱾ ᱟᱫᱚ ᱢᱤᱫ ᱵᱟᱨ ᱫᱷᱟᱣ ᱢᱤᱰᱤᱭᱟ ᱨᱮ ᱧᱩᱛᱩᱢ ᱨᱟᱠᱟᱵ ᱠᱟᱛᱮ ᱦᱟᱹᱯᱤᱫ ᱮᱱ ᱜᱮ᱾ ᱚᱞ ᱵᱮᱞ, ᱯᱩᱛᱷᱤ ᱥᱟᱯᱲᱟᱣ ᱮᱢᱟᱱ ᱠᱚᱨᱮ ᱦᱚᱸ ᱛᱟᱭᱚᱢ ᱨᱮᱫᱚ ᱵᱟᱹᱱᱩᱜ ᱠᱚᱣᱟ᱾ ᱚᱱᱚᱞᱤᱭᱟᱹ, ᱚᱱᱚᱬᱦᱤᱭᱟᱹ, ᱠᱟᱹᱦᱱᱤᱠᱟᱨ, ᱚᱱᱚᱬᱦᱮ ᱵᱟᱸᱠᱷᱮᱲ, ᱥᱮᱨᱮᱧ ᱠᱟᱹᱨᱤᱜᱚᱞ, ᱡᱮᱞᱮᱠᱟ ᱠᱚᱞᱯᱚᱱᱟ ᱦᱟᱸᱥᱫᱟ, ᱨᱟᱱᱤ ᱢᱟᱱᱰᱤ, ᱰᱚᱜᱚᱨ ᱴᱩᱰᱩ ᱮᱢᱟᱱ᱾ ᱰᱚᱜᱚᱨ ᱴᱩᱰᱩ ᱫᱚ ᱟᱨᱦᱚᱸ ᱥᱟᱱᱛᱟᱲᱤ ᱟᱨ ᱵᱟᱝᱞᱟ ᱥᱤᱱᱮᱢᱟ ᱨᱮᱱ ᱟᱨᱴᱤᱥᱴ ᱦᱚᱸ ᱠᱟᱱᱟᱭ᱾ ᱱᱤᱛᱚᱜ ᱟᱵᱚᱨᱮᱱ ᱢᱚᱱᱛᱨᱤ ᱵᱤᱨ ᱵᱟᱦᱟ ᱦᱟᱸᱥᱫᱟᱜ ᱦᱚᱸ ᱢᱤᱫ ᱥᱚᱢᱚᱭ ᱥᱤᱱᱮᱢᱟ ᱟᱨᱴᱤᱥᱴ ᱮ ᱛᱟᱦᱮᱸ ᱠᱟᱱᱟ᱾ ᱱᱮᱛᱟᱨ ᱫᱚ ᱱᱟᱱᱟ ᱦᱩᱱᱟᱹᱨ ᱚᱨᱠᱮᱥᱴᱨᱟ ᱯᱟᱨᱴᱤ ᱠᱚ ᱵᱮᱱᱟᱣ ᱮᱫᱟ ᱟᱨ ᱚᱱᱟᱨᱮ ᱠᱩᱲᱤ ᱜᱤᱫᱟᱹᱨ ᱥᱮ ᱠᱩᱲᱤ ᱦᱚᱯᱚᱱ ᱦᱚᱸᱠᱚ ᱥᱮᱞᱮᱫᱚᱜ ᱠᱟᱱᱟ᱾ ᱠᱩᱲᱤ ᱦᱚᱯᱚᱱ ᱰᱨᱟᱭᱵᱷᱟᱨ ᱢᱮᱱᱟᱜ ᱠᱚᱣᱟ᱾ ᱵᱟᱨ ᱪᱟᱠᱟ, ᱯᱩᱱ ᱪᱟᱠᱟ ᱢᱟ ᱦᱮᱸ ᱜᱮ, ᱟᱹᱛᱷᱟᱹᱱ ᱪᱟᱠᱟ ᱥᱮ ᱨᱮᱞ ᱜᱟᱹᱰᱤ ᱩᱰᱟᱹᱜ ᱜᱟᱹᱰᱤ ᱮᱢᱟᱱ ᱠᱚᱨᱮ ᱦᱚᱸ ᱢᱤᱫ ᱵᱟᱨ ᱫᱚ ᱢᱮᱱᱟᱜ ᱠᱚᱣᱟ᱾ ᱢᱤᱫ ᱠᱟᱛᱷᱟ ᱛᱮ ᱠᱩᱲᱤ ᱦᱚᱯᱚᱱ ᱚᱠᱟ ᱥᱮᱡ ᱛᱮᱦᱚᱸ ᱱᱤᱠᱚᱢ ᱫᱚ ᱵᱟᱹᱱᱩᱜ ᱠᱚᱣᱟ᱾ ᱵᱚᱨᱪᱚᱝ ᱠᱚᱲᱟ ᱦᱚᱯᱚᱱ ᱜᱮ ᱵᱟᱫᱷᱟ ᱠᱟᱛᱮ ᱠᱚ ᱫᱚᱦᱚ ᱟᱠᱟᱫ ᱠᱚᱣᱟ᱾ ᱠᱚᱲᱟ ᱦᱚᱯᱚᱱ ᱠᱷᱚᱱ ᱪᱮᱛᱟᱱ ᱡᱟᱦᱟᱱᱟᱜ ᱠᱟᱹᱢᱤ ᱞᱟᱹᱜᱤᱫ ᱞᱮᱱᱠᱷᱟᱱ ᱜᱮ ᱟᱸᱡᱚᱢ ᱦᱩᱭᱩᱜᱼᱟ, "ᱚᱱᱟ ᱠᱚᱫᱚ ᱠᱩᱲᱤ ᱦᱚᱯᱚᱱᱟᱜ ᱠᱟᱹᱢᱤ ᱫᱚ ᱵᱟᱝ ᱠᱟᱱᱟ᱾" ᱤᱧ ᱦᱚᱸ ᱢᱤᱫ ᱵᱟᱨᱤᱧ ᱚᱞ ᱵᱮᱞ ᱵᱟᱲᱟᱭᱟ᱾ ᱟᱫᱚ ᱚᱲᱟᱜ ᱢᱟᱹᱞᱤᱠᱮ ᱢᱮᱱᱟ, "ᱪᱮᱫ ᱠᱚ ᱱᱟᱦᱟᱜ ᱮᱢ ᱚᱞᱟ, ᱛᱟᱭᱚᱢ ᱛᱮ ᱤᱧ ᱜᱮ ᱠᱟᱛᱷᱟ ᱟᱸᱡᱚᱢ ᱦᱩᱭᱩᱜ ᱛᱤᱧᱟᱹ᱾" ᱮᱱᱦᱤᱞᱳᱜ ᱠᱷᱚᱱ ᱚᱞᱚᱜ ᱨᱮ ᱟᱹᱲᱤᱥ ᱦᱮᱡ ᱟᱹᱫᱤᱧ ᱛᱟᱦᱮᱸᱫ᱾ ᱚᱞᱚᱜ ᱫᱚ ᱮᱱᱛᱮᱫ ᱱᱤᱡᱮᱨᱟᱜ ᱥᱩᱠ ᱫᱩᱠ, ᱨᱟᱹᱥᱠᱟᱹ ᱨᱚᱢᱚᱡᱽ, ᱵᱩᱜᱤ ᱵᱟᱹᱲᱤᱡ, ᱟᱹᱠᱷᱤᱨ ᱦᱩᱫᱤᱥ ᱮᱢᱟᱱᱟᱜ ᱚᱞ ᱨᱮ ᱡᱷᱟᱞᱠᱟᱣ ᱨᱟᱠᱟᱵᱚᱜᱼᱟ᱾ ᱱᱚᱜᱼᱚᱭ ᱱᱚᱝᱠᱟ ᱚᱵᱚᱥᱛᱷᱟ ᱥᱟᱱᱛᱟᱲ ᱚᱲᱟᱜ ᱨᱮᱱ ᱠᱩᱲᱤ ᱦᱚᱯᱚᱱ ᱠᱚᱣᱟᱜ᱾ ᱱᱤᱡᱮᱨᱟᱜ ᱟᱹᱭᱫᱟᱹᱨ ᱜᱮ ᱛᱷᱚ ᱵᱟᱝ ᱠᱚ ᱵᱩᱡᱽ ᱛᱤᱭᱳᱜ ᱫᱟᱲᱮᱭᱟᱜ ᱠᱟᱱᱟ᱾ ᱚᱱᱟᱛᱤᱧ ᱢᱮᱱᱟ, ᱥᱟᱱᱟᱢ ᱞᱮᱠᱟᱱᱟᱜ ᱟᱹᱭᱫᱟᱹᱨᱤ ᱠᱚ ᱧᱟᱢ ᱫᱟᱲᱮᱭᱟᱜ ᱢᱟ ᱠᱩᱲᱤ ᱦᱚᱯᱚᱱ ᱠᱚ, ᱚᱱᱟ ᱧᱮᱞ ᱥᱟᱢᱴᱟᱣ ᱦᱩᱭᱩᱜ ᱛᱟᱠᱚᱣᱟ ᱠᱚᱲᱟ ᱦᱚᱯᱚᱱ ᱠᱚᱦᱚᱸ᱾ ᱡᱟᱦᱟᱸ ᱯᱚᱱᱚᱛ ᱨᱮᱱ ᱢᱚᱱᱛᱨᱤ, ᱢᱩᱠᱷᱭᱟᱹ ᱢᱚᱱᱛᱨᱤ, ᱫᱤᱥᱚᱢ ᱜᱚᱢᱠᱮ ᱡᱚᱠᱷᱚᱱ ᱠᱩᱲᱤ ᱦᱚᱯᱚᱱ, ᱛᱚᱵᱮ ᱚᱲᱟᱜ ᱮᱨᱟ ᱥᱮ ᱚᱲᱟᱜ ᱨᱮᱱ ᱠᱩᱲᱤ ᱦᱚᱯᱚᱱ ᱠᱚ ᱪᱮᱫᱟᱜ ᱚᱱᱦᱮᱲᱟ ᱠᱚ ᱛᱟᱦᱮᱱᱟ? ᱱᱩᱱᱟᱹᱜ ᱠᱟᱛᱮ ᱨᱮᱦᱚᱸ ᱯᱟᱹᱨᱥᱤ ᱥᱟᱶᱦᱮᱫ ᱫᱩᱞᱟᱹᱲ, ᱥᱚᱢᱟᱡᱽ ᱫᱩᱞᱟᱹᱲ, ᱮᱢᱚᱱ ᱪᱮᱫ ᱫᱤᱥᱚᱢ ᱫᱩᱞᱟᱹᱲ ᱨᱮᱦᱚᱸ ᱛᱤᱨᱞᱟᱹ ᱠᱚ ᱞᱟᱦᱟ ᱦᱤᱡᱩᱜ ᱠᱟᱱᱟ᱾ ᱱᱚᱣᱟ ᱫᱚ ᱡᱩᱜᱽ ᱨᱮᱭᱟᱜ ᱵᱷᱟᱹᱜᱤ ᱥᱟᱨ ᱥᱟᱹᱜᱩᱱ ᱜᱮ᱾ ᱟᱸᱡᱚᱢ ᱠᱮᱫ ᱛᱟᱵᱚᱱᱟᱯᱮ ᱱᱟᱦᱟᱜ ᱫᱤᱱ ᱨᱮ ᱥᱟᱱᱛᱟᱲ ᱠᱩᱲᱤ ᱦᱚᱯᱚᱱ ᱠᱚ, ᱱᱚᱣᱟ ᱥᱟᱛᱟᱢ ᱵᱟᱵᱚᱛ ᱛᱮ ᱛᱷᱩᱛᱤ ᱠᱮᱫᱟᱭ ᱢᱟᱭᱟ ᱢᱟᱱᱰᱤ᱾ ᱱᱤᱛᱚᱜ ᱫᱚ ᱟᱸᱡᱚᱢ ᱜᱚᱫ ᱟᱯᱮ ᱜᱤᱧ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱛᱟᱨᱟᱥᱤᱧ 5:30 ᱵᱟᱡᱟ ᱚᱠᱛᱚ ᱨᱮ ᱟᱸᱡᱚᱢᱟᱯᱮ ᱜᱟᱭᱟᱱ ᱵᱟᱲ᱾ ᱚᱞ ᱟᱠᱟᱫᱟᱭ ᱱᱟᱨᱟᱭᱚᱱ ᱪᱚᱱᱫᱨᱚ ᱦᱟᱸᱥᱫᱟ, ᱥᱟᱯᱲᱟᱣ ᱟᱠᱟᱫᱟᱭ ᱨᱟᱵᱚᱱ ᱵᱟᱥᱠᱮ᱾ ᱜᱟᱭᱟᱱ ᱢᱩᱪᱟᱹᱫ 5 ᱢᱤᱱᱤᱴ ᱛᱟᱭᱱᱚᱢ 6:05 ᱨᱮᱭᱟᱜ ᱥᱟᱱᱛᱟᱲᱤ ᱟᱠᱷᱲᱟ ᱨᱮ ᱟᱸᱡᱚᱢᱟᱯᱮ ᱠᱚᱨᱚᱱ ᱦᱮᱢᱵᱽᱨᱚᱢ ᱟᱨ ᱥᱟᱶᱛᱮᱱ ᱠᱚᱣᱟᱜ ᱥᱮᱨᱮᱧ, ᱟᱨ ᱯᱮ ᱟᱸᱡᱚᱢᱟ ᱨᱟᱦᱟ ᱨᱩᱯᱟᱹᱞᱤ, ᱥᱟᱹᱨᱫᱤ ᱥᱤᱛᱩᱝ ᱟᱦᱟᱞ ᱟᱦᱟᱞ᱾ ᱥᱟᱯᱲᱟᱣ ᱨᱮᱫᱚ ᱱᱤᱵᱷᱟ ᱴᱩᱰᱩ᱾ ᱟᱸᱡᱚᱢ ᱠᱮᱫ ᱛᱟᱵᱚᱱᱟᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱛᱮᱦᱮᱧᱟᱜ ᱥᱟᱱᱛᱟᱲᱤ ᱟᱠᱷᱲᱟ ᱢᱩᱪᱟᱹᱫ ᱨᱮ ᱟᱸᱡᱚᱢᱟᱯᱮ ᱠᱟᱯᱩᱢᱩᱱᱤ ᱦᱮᱢᱵᱽᱨᱚᱢ ᱟᱨ ᱥᱟᱶᱛᱮᱱ ᱠᱚᱣᱟᱜ ᱢᱟᱜ ᱢᱚᱬᱮ ᱥᱮᱨᱮᱧ᱾ ᱥᱮᱨᱮᱧ ᱨᱮᱫᱚ ᱠᱟᱯᱩᱢᱩᱱᱤ ᱦᱮᱢᱵᱽᱨᱚᱢ ᱟᱨ ᱞᱚᱠᱠᱷᱤᱢᱩᱱᱤ ᱦᱮᱢᱵᱽᱨᱚᱢ᱾ ᱟᱸᱡᱚᱢ ᱠᱮᱫ ᱛᱟᱵᱚᱱᱟᱯᱮ ᱠᱟᱯᱩᱢᱚᱱᱤ ᱦᱮᱢᱵᱽᱨᱚᱢ ᱟᱨ ᱥᱟᱶᱛᱮᱱ ᱠᱚᱣᱟᱜ ᱢᱟᱜ ᱢᱚᱬᱮ ᱥᱮᱨᱮᱧ᱾ ᱥᱮᱨᱮᱧ ᱨᱮᱫᱚ ᱠᱤᱱ ᱛᱟᱦᱮᱸ ᱠᱟᱱᱟ ᱠᱟᱯᱩᱢᱚᱱᱤ ᱦᱮᱢᱵᱽᱨᱚᱢ ᱟᱨ ᱞᱚᱠᱠᱷᱤᱢᱚᱱᱤ ᱦᱮᱢᱵᱽᱨᱚᱢ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾